ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱚᱞᱟ ᱢᱤᱫᱴᱮᱱ ᱵᱷᱤᱰᱤᱭᱳᱧ ᱟᱲᱟᱜ ᱞᱮᱜᱼᱟ ᱟᱵᱚ ᱥᱟᱱᱛᱟᱲᱤ ᱦᱤᱨᱳ ᱡᱟᱦᱟᱸ ᱯᱨᱤᱭᱚ ᱦᱮᱢᱵᱨᱚᱢ ᱛᱤᱠᱤᱱᱟᱜ ᱵᱟᱨᱮᱛᱮ᱾ ᱛᱚ ᱩᱱᱠᱤᱱ ᱮᱴᱠᱮᱴᱚᱬᱮ ᱨᱮ ᱢᱮᱱᱟᱜ ᱠᱤᱱᱟ, ᱦᱟᱥᱯᱟᱛᱟᱞ ᱨᱮ ᱢᱮᱱᱟᱜ ᱠᱤᱱᱟ, ᱮᱠᱥᱤᱰᱮᱱᱴ ᱦᱩᱭ ᱟᱠᱟᱱᱟ᱾ ᱛᱚ ᱚᱱᱟ ᱤᱫᱤ ᱠᱟᱛᱮ ᱤᱧ ᱟᱲᱟᱜ ᱞᱮᱜᱼᱟ᱾ ᱛᱮᱦᱮᱧ ᱦᱚᱸ ᱩᱱᱠᱤᱱ ᱤᱫᱤ ᱠᱟᱛᱮ ᱜᱮ ᱱᱚᱣᱟ ᱵᱷᱤᱰᱤᱭᱳᱧ ᱵᱮᱱᱟᱣᱮᱜᱼᱟ, ᱢᱮᱱᱠᱷᱟᱱ ᱛᱮᱦᱮᱧ ᱫᱚ ᱩᱱᱠᱩ ᱦᱚᱲᱤᱧ ᱢᱮᱛᱟ ᱠᱚ ᱞᱟᱹᱜᱤᱫᱼᱟ ᱡᱟᱦᱟᱸᱭ ᱠᱚ ᱥᱳᱥᱟᱞ ᱢᱤᱰᱤᱭᱟ ᱨᱮ ᱮᱢᱟᱱ ᱛᱮᱢᱟᱱ ᱠᱟᱛᱷᱟ ᱠᱚ ᱚᱞᱮᱜᱼᱟ, ᱟᱭᱢᱟ ᱞᱮᱠᱟᱱ ᱠᱟᱛᱷᱟ ᱠᱷᱟᱨᱟᱯ ᱠᱷᱟᱨᱟᱯ ᱠᱚ ᱞᱟᱹᱭᱮᱜᱼᱟ᱾ ᱟᱨ ᱢᱟᱱᱮ ᱠᱨᱤᱭᱮᱴᱚᱨ ᱠᱚ, ᱯᱟᱵᱽᱞᱤᱠ ᱠᱚᱢᱟ ᱚᱱᱟ ᱢᱟ ᱡᱟᱦᱟᱱᱟᱜ ᱜᱮ ᱠᱚ ᱞᱟᱹᱭᱟ, ᱚᱱᱟ ᱢᱟ ᱦᱟᱸᱜ ᱟᱠᱚᱣᱟᱜ ᱚᱫᱷᱤᱠᱟᱨ ᱢᱮᱱᱟᱜᱼᱟ, ᱢᱮᱱᱠᱷᱟᱱ ᱠᱨᱤᱭᱮᱴᱚᱨ ᱠᱚ ᱟᱹᱰᱤ ᱵᱟᱹᱲᱛᱤ ᱫᱷᱟᱨᱟ ᱱᱚᱝᱠᱟ ᱛᱷᱚᱢᱵᱽᱱᱮᱞ ᱠᱚᱨᱮ ᱴᱟᱭᱴᱮᱞ ᱮᱢ ᱠᱟᱛᱮᱫ ᱠᱚ ᱵᱮᱱᱟᱣᱮᱜᱼᱟ ᱛᱷᱚᱢᱵᱽᱱᱮᱞ, ᱡᱟᱦᱟᱸ ᱠᱤ ᱟᱹᱰᱤ ᱠᱷᱟᱨᱟᱯ ᱵᱩᱡᱷᱟᱹᱜ ᱠᱟᱱᱟ᱾ ᱢᱟᱱᱮ RIP ᱠᱚ ᱚᱞᱮᱜᱼᱟ ᱛᱷᱚᱢᱵᱽᱱᱮᱞ ᱪᱮᱛᱟᱱ ᱨᱮ, ᱱᱚᱝᱠᱟ ᱫᱚ ᱵᱟᱭ ᱡᱩᱛᱩᱜ ᱠᱟᱱᱟ᱾ ᱪᱮᱫᱟᱜ ᱥᱮ ᱯᱨᱤᱭᱚ ᱦᱮᱢᱵᱨᱚᱢ ᱫᱚ ᱴᱷᱤᱠ ᱜᱮᱭᱟᱭ, ᱦᱚᱥᱯᱤᱴᱟᱞ ᱨᱮ ᱢᱮᱱᱟᱭᱟ, ᱴᱨᱤᱴᱢᱮᱱᱴ ᱚᱠᱛᱚ ᱨᱮ ᱢᱮᱱᱟᱭ ᱠᱟᱫᱮᱭᱟ᱾ ᱛᱚ ᱴᱨᱤᱴᱢᱮᱱᱴ ᱪᱟᱹᱞᱩ ᱟᱠᱟᱱᱟ, ᱛᱚ ᱟᱹᱰᱤ ᱞᱚᱜᱚᱱ ᱫᱷᱟᱨᱟᱭ ᱵᱮᱥᱚᱜᱼᱟᱭ, ᱚᱱᱠᱟ ᱥᱤᱵᱤᱭᱟᱨ ᱤᱱᱡᱩᱨ ᱠᱚᱦᱚᱸ ᱵᱟᱝ ᱦᱩᱭ ᱟᱠᱟᱱᱟ᱾ ᱛᱚ ᱟᱭᱢᱟ ᱜᱟᱱ ᱦᱚᱲ ᱵᱟᱝ ᱵᱟᱲᱟᱭ ᱠᱟᱛᱮᱫ ᱦᱚᱸ ᱮᱢᱟᱱ ᱛᱮᱢᱟᱱ ᱠᱟᱛᱷᱟ ᱵᱚᱱ ᱚᱞᱮᱜᱼᱟ, ᱞᱟᱹᱭᱮᱜᱼᱟ ᱵᱚᱱ, ᱛᱚ ᱚᱱᱠᱟ ᱫᱚ ᱵᱟᱭ ᱴᱷᱤᱠᱚᱜ ᱠᱟᱱᱟᱭ᱾ ᱟᱵᱚ ᱯᱨᱩᱯᱷ ᱥᱟᱞᱟᱜ ᱛᱮ ᱡᱩᱫᱤ ᱵᱚᱱ ᱴᱷᱤᱠᱟᱹ ᱠᱟᱜᱼᱟ, ᱡᱚ ᱵᱟᱲᱟᱭ ᱠᱟᱜᱼᱟ ᱵᱚᱱ ᱢᱤᱫᱴᱟᱝ ᱜᱷᱚᱴᱚᱱᱟ ᱨᱮ ᱯᱨᱩᱯᱷ ᱢᱮᱱᱟᱜ ᱛᱟᱵᱚᱱᱟ ᱱᱚᱝᱠᱟ ᱱᱚᱝᱠᱟ, ᱛᱚᱵᱮ ᱫᱚ ᱴᱷᱤᱠ ᱜᱮᱭᱟ᱾ ᱡᱩᱫᱤ ᱯᱨᱩᱯᱷ ᱵᱟᱹᱱᱩᱜ ᱠᱟᱜᱼᱟ, ᱢᱤᱫᱴᱟᱝ ᱯᱷᱳᱴᱳ ᱵᱟᱹᱱᱩᱜᱼᱟ ᱟᱨ ᱵᱟᱝ ᱡᱟᱦᱟᱱᱟᱜ ᱠᱚ ᱚᱱᱠᱟᱱᱟᱜ ᱯᱷᱩᱴᱮᱡᱽ ᱵᱟᱹᱱᱩᱜᱼᱟ, ᱛᱚᱵᱮ ᱪᱤᱠᱟᱹᱛᱮ ᱚᱱᱟ ᱵᱟᱝ ᱵᱟᱲᱟᱭ ᱡᱤᱱᱤᱥ, ᱯᱷᱤᱭᱩᱪᱟᱨ ᱡᱤᱱᱤᱥ ᱫᱚ ᱟᱵᱚ ᱨᱤᱭᱮᱞ ᱢᱮᱱᱛᱮ ᱵᱚᱱ ᱞᱟᱹᱭᱮᱜᱼᱟ? ᱡᱟᱦᱟᱸ ᱞᱮᱠᱟ ᱠᱤᱪᱷᱩᱜᱟᱱ ᱪᱮᱱᱮᱞ ᱨᱤᱧ ᱧᱮᱞ ᱠᱮᱜᱼᱟ, ᱱᱚᱝᱠᱟ ᱠᱚ ᱴᱟᱭᱴᱮᱞ ᱠᱟᱣᱜᱼᱟ, ᱴᱷᱤᱠ ᱜᱮᱠᱚ ᱚᱞ ᱠᱟᱣᱜᱼᱟ, ᱚᱱᱟ ᱥᱟᱞᱟᱜ ᱛᱮ RIP ᱠᱚ ᱢᱮᱥᱟ ᱛᱚᱨᱟᱭᱮᱜᱼᱟ᱾ RIP ᱢᱮᱱ ᱫᱚ ᱪᱮᱫ? RIP ᱨᱮᱱᱟᱜ ᱢᱚᱛᱞᱚᱵ ᱫᱚ ᱩᱱᱠᱩ ᱡᱟᱦᱟᱸᱭ ᱠᱚ ᱚᱞᱮᱜᱼᱟ, ᱩᱱᱠᱩ ᱫᱚ ᱵᱷᱟᱹᱜᱤ ᱴᱷᱤᱠ ᱠᱚ ᱵᱟᱲᱟᱭᱟ, ᱩᱱᱠᱩ ᱫᱚ ᱵᱟᱝ ᱵᱟᱲᱟᱭ ᱠᱟᱛᱮ ᱫᱚ ᱵᱟᱠᱚ ᱚᱞ ᱠᱟᱜᱼᱟ, ᱩᱱᱠᱩ ᱫᱚ ᱵᱷᱟᱹᱜᱤ ᱴᱷᱤᱠ ᱠᱚ ᱵᱟᱲᱟᱭᱟ᱾ RIP ᱢᱚᱛᱞᱚᱵ ᱫᱚ ᱨᱮᱥᱴ ᱤᱱ ᱯᱤᱥ᱾ ᱚᱱᱟ ᱫᱚ ᱡᱟᱦᱟᱸᱭ ᱠᱚᱠᱚ ᱜᱩᱡᱩᱜᱼᱟ, ᱱᱚᱣᱟ ᱫᱷᱟᱹᱨᱛᱤ ᱠᱷᱚᱱ ᱠᱚ ᱥᱟᱦᱟ ᱥᱟᱺᱜᱤᱧᱚᱜᱼᱟ, ᱥᱚᱨᱚᱜᱽᱯᱩᱨᱤ ᱛᱮᱠᱚ ᱥᱮᱱᱚᱜᱼᱟ, ᱩᱱᱠᱩ ᱵᱟᱠᱷᱨᱟ ᱚᱱᱟ ᱫᱚᱠᱚ ᱚᱞᱟ᱾ ᱟᱨ ᱡᱟᱦᱟᱸᱭ ᱡᱤᱣᱤᱫ ᱦᱚᱲ ᱵᱮᱥ ᱜᱮᱭᱟᱭ, ᱩᱱᱤ ᱪᱮᱛᱟᱱ ᱨᱮᱫᱚ ᱪᱮᱫᱟᱜ ᱵᱚᱱ ᱚᱞᱮᱜᱼᱟ ᱚᱱᱠᱟ ᱫᱚ? ᱛᱟᱨ ᱢᱟᱱᱮ ᱱᱚᱣᱟ ᱫᱚ ᱟᱵᱚᱣᱟᱜ ᱩᱭᱦᱟᱹᱨ ᱵᱷᱟᱵᱽᱱᱟ ᱜᱟᱞᱟᱛ ᱜᱮᱭᱟ, ᱩᱭᱦᱟᱹᱨ ᱵᱷᱟᱵᱽᱱᱟ ᱠᱷᱟᱨᱟᱯ ᱜᱮᱭᱟ᱾ ᱚᱱᱟ ᱠᱷᱟᱹᱛᱤᱨ ᱥᱟᱱᱟᱢ ᱠᱨᱤᱭᱮᱴᱚᱨ ᱠᱚ ᱡᱟᱦᱟᱸᱭ ᱠᱚ ᱚᱱᱠᱟᱱᱟᱜ ᱡᱩᱫᱤ ᱵᱚᱱ ᱵᱮᱱᱟᱣᱮᱜᱼᱟ, ᱠᱷᱟᱹᱞᱤ ᱱᱩᱠᱤᱱ ᱯᱨᱤᱭᱚ ᱦᱮᱢᱵᱨᱚᱢ ᱛᱤᱠᱤᱱᱟᱜ ᱚᱠᱛᱚ ᱚᱱᱠᱟ ᱦᱟᱸᱜ ᱵᱮᱱᱟᱣ ᱟᱠᱟᱱᱟ, ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱢᱟᱲᱟᱝ ᱨᱮᱦᱚᱸ ᱚᱱᱠᱟᱧ ᱧᱮᱞ ᱠᱟᱜᱼᱟ, ᱢᱤᱢᱤᱫᱴᱟᱝ ᱦᱚᱲ ᱠᱚ ᱚᱱᱠᱟ ᱚᱥᱩᱵᱤᱫᱷᱟ ᱨᱮ ᱯᱟᱲᱟᱣ ᱚᱠᱛᱚ, ᱡᱟᱦᱟᱸ ᱞᱮᱠᱟ ᱴᱷᱚᱯᱚᱝ ᱴᱩᱰᱩ, ᱵᱤᱠᱨᱚᱢ ᱢᱟᱨᱰᱤ ᱛᱤᱠᱤᱱ ᱮᱴᱠᱮᱴᱚᱬᱮ ᱨᱮᱠᱤᱱ ᱧᱩᱨ ᱞᱮᱱᱟ, ᱩᱱᱠᱤᱱ ᱴᱨᱤᱴᱢᱮᱱᱴ ᱪᱟᱹᱞᱩ ᱞᱮᱱᱟ, ᱩᱱ ᱡᱚᱠᱷᱟ ᱠᱷᱚᱡ ᱟᱭᱢᱟ ᱜᱟᱱ ᱦᱚᱲ ᱫᱚ, ᱟᱭᱢᱟ ᱜᱟᱱ ᱠᱨᱤᱭᱮᱴᱚᱨ ᱫᱚ RIP ᱢᱮᱱᱛᱮ ᱠᱚ ᱚᱞᱮᱫ ᱛᱟᱦᱮᱸᱜᱼᱟ᱾ ᱢᱟᱱᱮ ᱩᱱᱠᱤᱱ ᱡᱩᱫᱤ ᱤᱱᱟᱹ ᱚᱠᱛᱚ ᱨᱮᱠᱤᱱ ᱧᱮᱞᱟ, ᱪᱮᱫ ᱢᱟᱱᱮ ᱠᱷᱟᱨᱟᱯ ᱵᱩᱡᱷᱟᱹᱜᱼᱟ ᱥᱮ? ᱢᱟᱱᱮ ᱴᱷᱤᱠ ᱜᱤᱭᱟᱹᱧ, ᱢᱮᱱᱠᱷᱟᱱ ᱱᱚᱜᱼᱚ ᱱᱚᱝᱠᱟ ᱠᱚ ᱚᱞᱮᱜᱼᱟ᱾ ᱢᱟᱱᱮ ᱟᱵᱚᱣᱟᱜ ᱚᱱᱮ ᱡᱮ ᱚᱞ ᱤᱫᱤ ᱠᱟᱛᱮᱫ ᱜᱮ ᱩᱱᱠᱤᱱ ᱟᱨᱦᱚᱸ ᱰᱤᱯᱨᱮᱥᱚᱱ ᱨᱮᱠᱤᱱ ᱪᱟᱞᱟᱜᱼᱟ, ᱟᱨ ᱵᱟᱝ ᱮᱢᱟᱱ ᱛᱮᱢᱟᱱ ᱠᱟᱛᱷᱟ ᱠᱤᱱ ᱩᱭᱦᱟᱹᱨᱟ᱾ ᱡᱟᱦᱟᱸ ᱜᱮ ᱦᱚᱥᱯᱤᱴᱟᱞ ᱨᱮᱵᱚᱱ ᱛᱟᱦᱮᱸ ᱠᱚᱜᱼᱟ, ᱟᱨᱦᱚᱸ ᱵᱷᱮᱜᱟᱨ ᱨᱚᱠᱚᱢ ᱩᱭᱦᱟᱹᱨ ᱵᱷᱟᱵᱽᱱᱟ ᱦᱤᱡᱩᱜᱼᱟ᱾ ᱦᱚᱥᱯᱤᱴᱟᱞ ᱨᱮ ᱡᱟᱦᱟᱸ ᱛᱤᱱᱟᱹᱜ ᱦᱚᱲ ᱵᱚᱱ ᱟᱰᱢᱤᱴᱚᱜ ᱠᱟᱱᱟ ᱨᱩᱣᱟᱹ ᱤᱫᱤ ᱠᱟᱛᱮᱫ, ᱡᱚᱠᱷᱚᱱ ᱢᱤᱫ ᱦᱚᱲᱮ ᱢᱮᱛᱟᱢᱟᱭ, "ᱵᱟᱝ ᱟᱢ ᱴᱷᱤᱠᱚᱜᱼᱟ, ᱵᱮᱥᱚᱜ ᱟᱢ, ᱟᱨ ᱠᱤᱪᱷᱩ ᱫᱤᱱ ᱠᱷᱟᱱ ᱜᱮᱢ ᱵᱮᱥᱚᱜᱼᱟ, ᱰᱟᱠᱛᱚᱨ ᱠᱚ ᱞᱟᱹᱭᱮᱫᱼᱟ ᱵᱮᱥᱚᱜ ᱟᱢ, ᱮᱴᱠᱮᱴᱚᱬᱮ ᱵᱟᱹᱱᱩᱜᱼᱟ", ᱚᱱᱠᱟᱱ ᱦᱚᱲ ᱫᱚ ᱟᱹᱰᱤ ᱞᱚᱜᱚᱱ ᱠᱚ ᱨᱤᱠᱚᱵᱷᱟᱨᱤᱜᱼᱟ, ᱟᱹᱰᱤ ᱞᱚᱜᱚᱱ ᱠᱚ ᱵᱮᱥᱚᱜᱼᱟ, ᱚᱱᱟ ᱢᱚᱱᱮ ᱠᱮᱴᱮᱡᱚᱜ ᱛᱟᱠᱚᱣᱟ᱾ ᱟᱨ ᱡᱟᱦᱟᱸᱭ ᱦᱩᱰᱤᱧ ᱧᱚᱜ ᱨᱩᱣᱟᱹ ᱨᱮᱦᱚᱸ ᱩᱱᱤ ᱡᱩᱫᱤᱢ ᱢᱮᱛᱟᱭᱟ, "ᱵᱟᱝᱟ, ᱟᱢ ᱫᱚ ᱵᱟᱢ ᱵᱮᱥᱚᱜᱼᱟ, ᱰᱟᱠᱛᱚᱨ ᱠᱚ ᱞᱟᱹᱭᱮᱫᱼᱟ ᱟᱹᱰᱤ ᱰᱮᱧᱡᱟᱨ ᱨᱩᱣᱟᱹ ᱠᱟᱱᱟ ᱱᱚᱣᱟ ᱫᱚ, ᱱᱚᱣᱟ ᱨᱮᱱᱟᱜ ᱨᱟᱱ ᱯᱷᱟᱱ ᱵᱟᱹᱱᱩᱜᱼᱟ, ᱱᱚᱣᱟ ᱨᱩᱣᱟᱹ ᱨᱮ ᱡᱟᱦᱟᱸᱭ ᱠᱚᱠᱚ ᱯᱟᱲᱟᱣ ᱟᱠᱟᱱᱟ ᱩᱱᱠᱩ ᱫᱚ ᱡᱟᱹᱥᱛᱤ ᱢᱤᱫ ᱪᱟᱸᱫᱚ ᱜᱮᱠᱚ ᱵᱟᱧᱪᱟᱜᱼᱟ", ᱩᱱᱤ ᱩᱭᱦᱟᱹᱨ ᱩᱭᱦᱟᱹᱨ ᱛᱮᱜᱮ ᱢᱤᱫ ᱪᱟᱸᱫᱚ ᱦᱚᱸ ᱵᱟᱭ ᱥᱮᱴᱮᱨᱟᱭ, 15-20 ᱫᱤᱱ ᱵᱷᱤᱛᱤᱨ ᱨᱮᱜᱮ ᱜᱩᱡᱩᱜᱼᱟᱭ᱾ ᱥᱟᱹᱨᱤ ᱠᱟᱛᱷᱟᱧ ᱞᱟᱹᱭᱮᱫᱼᱟ᱾ ᱟᱨ ᱱᱚᱣᱟ ᱫᱚ ᱯᱨᱮᱠᱴᱤᱠᱟᱞ ᱠᱟᱛᱮᱫ, ᱱᱚᱣᱟ ᱫᱚ ᱨᱤᱥᱟᱨᱪ ᱠᱟᱛᱮᱫ ᱠᱚ ᱧᱮᱞ ᱠᱟᱜᱼᱟ᱾ ᱢᱚᱱᱮ ᱡᱩᱫᱤ ᱠᱮᱴᱮᱡ ᱛᱟᱦᱮᱱᱟ, ᱵᱟᱝ ᱤᱧ ᱴᱷᱤᱠᱚᱜ ᱜᱮᱭᱟ, ᱴᱷᱤᱠᱚᱜ ᱜᱮᱭᱟ, ᱛᱚᱵᱮ ᱫᱚ ᱚᱱᱠᱟ ᱠᱚᱛᱮ ᱦᱚᱸ ᱟᱭᱢᱟ ᱜᱟᱱ ᱵᱮᱢᱟᱨ ᱫᱚ ᱵᱮᱥᱚᱜ ᱠᱟᱱ ᱜᱮᱭᱟ, ᱨᱟᱱ ᱦᱚᱸ ᱵᱟᱭ ᱠᱟᱹᱢᱤᱭᱮᱫᱼᱟ᱾ ᱟᱨ ᱟᱹᱰᱤ ᱜᱟᱱ ᱦᱚᱲ ᱫᱚ ᱢᱚᱱᱮ ᱫᱩᱨᱵᱚᱞ ᱠᱟᱛᱮᱫ ᱚᱱᱠᱟ ᱠᱚᱛᱮ ᱦᱚᱸᱠᱚ ᱜᱩᱡᱩᱜ ᱠᱟᱱ ᱜᱮᱭᱟ᱾ ᱡᱟᱦᱟᱸ ᱞᱮᱠᱟ ᱵᱤᱧ ᱜᱮᱨ ᱨᱮ ᱚᱱᱠᱟ ᱥᱚᱢᱚᱥᱥᱟ ᱧᱮᱞᱚᱜᱼᱟ᱾ ᱵᱤᱧ ᱜᱮᱨ ᱥᱚᱸᱜᱮ ᱟᱵᱚ ᱵᱚᱱ ᱵᱷᱟᱹᱵᱤᱭᱟ, ᱵᱤᱧ ᱮ ᱜᱮᱨ ᱟᱹᱫᱤᱧ ᱢᱟᱱᱮ ᱤᱧ ᱫᱩᱧ ᱜᱩᱡᱩᱜᱼᱟ, ᱛᱟᱨ ᱢᱟᱱᱮ ᱦᱟᱨᱴᱵᱤᱴ ᱰᱷᱮᱨᱚᱜ ᱛᱟᱵᱚᱱᱟ᱾ ᱚᱱᱟ ᱠᱚ ᱵᱷᱟᱹᱵᱤ ᱵᱟᱲᱟ ᱛᱮᱜᱮ ᱟᱫᱷᱟᱱ ᱠᱚᱫᱚ ᱦᱟᱨᱴ ᱮᱴᱟᱠ ᱦᱩᱭᱩᱜ ᱛᱟᱠᱚᱣᱟ, ᱤᱱᱠᱟᱹ ᱠᱚᱛᱮ ᱜᱮᱠᱚ ᱜᱩᱡᱩᱜᱼᱟ᱾ ᱟᱨ ᱡᱩᱫᱤᱢ ᱵᱷᱟᱹᱵᱤᱭᱟ, ᱵᱟᱝ ᱤᱧ ᱵᱟᱧᱪᱟᱜ ᱜᱮᱭᱟ, ᱞᱟᱹᱲᱦᱟᱹᱭᱮᱜ ᱟᱢ ᱟᱨ ᱵᱟᱝ ᱮᱢ ᱪᱷᱩᱴᱟᱹᱣ ᱟᱠᱟᱱ ᱜᱮᱭᱟ ᱚᱱᱟ ᱨᱮᱱᱟᱜ ᱯᱨᱚᱥᱮᱥ ᱯᱟᱸᱡᱟ, ᱪᱤᱠᱟᱹᱛᱤᱧ ᱵᱮᱥᱚᱜᱼᱟ, ᱪᱤᱠᱟᱹᱛᱤᱧ ᱵᱮᱥᱚᱜᱼᱟ, ᱛᱚᱵᱮ ᱫᱚ ᱚᱱᱟ ᱠᱮᱥ ᱨᱮᱫᱚ ᱦᱩᱭ ᱫᱟᱲᱮᱭᱟᱜ ᱟᱢ ᱵᱟᱧᱪᱟᱜ ᱜᱮᱭᱟ, ᱵᱟᱝ ᱞᱟᱹᱭᱚᱜᱼᱟ᱾ ᱚᱱᱟ ᱠᱷᱟᱹᱛᱤᱨ ᱡᱟᱦᱟᱸᱭ ᱦᱚᱲ ᱜᱮᱵᱚᱱ ᱮᱴᱠᱮᱴᱚᱬᱮᱜ ᱠᱟᱱᱟ, ᱮᱠᱥᱤᱰᱮᱱᱴ ᱦᱩᱭᱮᱱ, ᱨᱩᱣᱟᱹ ᱨᱟᱵᱟᱝ ᱦᱩᱭᱮᱱ, ᱩᱱᱤ ᱵᱟᱨᱮ ᱛᱮᱫᱚ ᱦᱟᱱᱟ ᱱᱟᱣᱟ ᱠᱟᱛᱷᱟ ᱚᱞ ᱫᱚ ᱵᱟᱭ ᱴᱷᱤᱠ-ᱟ᱾ ᱛᱟᱞᱟᱨᱮ ᱩᱱᱤ ᱡᱚ ᱢᱤᱫᱴᱟᱝ ᱨᱳᱥᱴᱤᱝ ᱵᱟᱲᱟᱭᱟᱭ, ᱢᱤᱫᱴᱟᱝ ᱵᱚᱱ ᱧᱮᱞ ᱠᱟᱫᱮᱭᱟ ᱜᱩᱯᱤ ᱵᱚᱭᱦᱟ, ᱜᱩᱯᱤ ᱵᱚᱭᱦᱟ ᱧᱩᱛᱩᱢ ᱛᱮ ᱵᱟᱨᱭᱟ ᱯᱮᱭᱟ ᱵᱷᱤᱰᱤᱭᱳᱧ ᱧᱟᱢ ᱞᱮᱜᱼᱟ᱾ ᱩᱱᱤ ᱦᱚᱸ RIP ᱠᱚ ᱚᱞ ᱠᱟᱫᱮᱭᱟ᱾ ᱱᱤᱛ ᱫᱷᱟᱹᱵᱤᱡ ᱚᱱᱟ ᱠᱟᱛᱷᱟ ᱵᱟᱹᱧ ᱵᱟᱲᱟᱭᱟ ᱥᱟᱹᱨᱤ ᱛᱟᱨ ᱠᱷᱟᱹᱞᱤ᱾ ᱢᱮᱱᱠᱷᱟᱱ ᱚᱱᱟ ᱵᱷᱤᱰᱤᱭᱳ ᱠᱚ ᱠᱤᱪᱷᱩ ᱜᱟᱱ ᱧᱮᱞ ᱵᱟᱲᱟ ᱠᱮᱫᱟᱹᱧ, ᱥᱩᱫᱷᱩ ᱯᱷᱨᱚᱰ, ᱚᱱᱟ ᱠᱚᱢᱮᱱᱴ ᱠᱚᱧ ᱧᱮᱞ ᱵᱟᱲᱟᱭᱟ, ᱟᱹᱰᱤ ᱯᱷᱟᱹᱞᱛᱩ ᱠᱚ, ᱢᱟᱱᱮ ᱠᱚ ᱩᱱᱤ ᱡᱟᱦᱟᱸᱭ ᱠᱨᱤᱭᱮᱴᱚᱨ ᱩᱱᱤ ᱠᱚ ᱢᱮᱱ ᱠᱟᱣᱫᱮᱭᱟ ᱟᱹᱰᱤ ᱵᱟᱡᱮ ᱵᱟᱡᱮ ᱠᱟᱛᱷᱟ, ᱠᱷᱟᱨᱟᱯ ᱠᱷᱟᱨᱟᱯ ᱠᱟᱛᱷᱟ, ᱠᱷᱟᱹᱞᱤ ᱠᱷᱟᱹᱞᱤ ᱛᱮ ᱱᱚᱝᱠᱟᱱ ᱵᱷᱤᱰᱤᱭᱳ ᱪᱮᱫᱟᱜ ᱮᱢ ᱵᱮᱱᱟᱣᱮᱫᱼᱟ? ᱛᱚ ᱱᱚᱜᱼᱚ ᱱᱚᱝᱠᱟ ᱟᱯᱱᱟᱨᱟᱜ ᱫᱩᱥᱢᱚᱱᱤ ᱛᱟᱦᱮᱸ ᱠᱚᱜᱼᱟ ᱡᱟᱦᱟᱸᱭ ᱥᱟᱞᱟᱜ, ᱚᱱᱟ ᱢᱮᱱᱛᱮ ᱪᱮᱫ ᱟᱢ ᱥᱳᱥᱟᱞ ᱢᱤᱰᱤᱭᱟ ᱨᱮ ᱥᱟᱱᱟᱢ ᱦᱚᱲ ᱴᱷᱮᱱ ᱩᱱ ᱢᱟᱨᱟᱝ ᱮᱲᱮᱢ ᱞᱟᱹᱭᱟ? ᱟᱢ ᱫᱚ ᱢᱤᱫ ᱦᱚᱲ ᱮᱲᱮ ᱠᱟᱜ ᱢᱮᱭᱟ, ᱟᱡ ᱜᱮ ᱮᱲᱮᱭᱮ ᱢᱮᱥᱮ᱾ ᱟᱢ ᱫᱚ ᱪᱮᱫᱟᱜ ᱥᱳᱥᱟᱞ ᱢᱤᱰᱤᱭᱟ ᱨᱮᱫᱚ ᱫᱤᱥᱚᱢ ᱡᱟᱠᱟᱛ ᱦᱚᱲ ᱫᱚᱢ ᱮᱲᱮᱭᱮᱫ ᱠᱚᱣᱟ? ᱚᱱᱮ ᱡᱮ ᱫᱤᱥᱚᱢ ᱡᱟᱠᱟᱛ ᱦᱚᱲᱮᱢ ᱮᱲᱮᱭᱮᱫ ᱠᱚᱣᱟ, ᱚᱱᱟ ᱤᱫᱤ ᱠᱟᱛᱮ ᱫᱚ ᱟᱢ ᱪᱮᱛᱟᱱ ᱨᱮ ᱤᱯᱷᱮᱠᱴ ᱯᱟᱲᱟᱜᱼᱟ ᱛᱟᱭᱚᱢ ᱵᱤᱫᱟᱹᱞ, ᱱᱤᱛ ᱵᱟᱝ ᱨᱮᱦᱚᱸ ᱛᱟᱭᱚᱢ ᱵᱤᱫᱟᱹᱞ ᱟᱢ ᱦᱚᱸ ᱢᱤᱫ ᱫᱤᱱ ᱦᱤᱞᱳᱜ ᱮᱴᱠᱮᱴᱚᱬᱮ ᱨᱮᱢ ᱧᱩᱨᱩᱜᱼᱟ, ᱤᱱᱟᱹ ᱚᱠᱛᱚ ᱚᱠᱚᱭ ᱦᱚᱸ ᱵᱟᱠᱚ ᱜᱚᱲᱚ ᱟᱢᱟ᱾ ᱛᱚ ᱚᱱᱟ ᱦᱩᱭᱩᱜ ᱠᱟᱱᱟ ᱠᱟᱛᱷᱟ, ᱡᱟᱦᱟᱸᱭ ᱠᱚᱜᱮ ᱦᱟᱥᱯᱟᱛᱟᱞ ᱨᱮᱵᱚᱱ ᱛᱟᱦᱮᱱ ᱠᱟᱱᱟ, ᱴᱨᱤᱴᱢᱮᱱᱴ ᱠᱚ ᱪᱟᱹᱞᱩᱜ ᱠᱟᱱᱟ, ᱤᱱᱟᱹ ᱚᱠᱛᱚ ᱨᱮ ᱩᱱᱠᱩ ᱫᱚ ᱥᱟᱨᱦᱟᱣ ᱠᱟᱛᱷᱟ, ᱵᱟᱝ ᱮᱢ ᱴᱷᱤᱠᱚᱜᱼᱟ, ᱴᱷᱤᱠ ᱠᱟᱛᱮ ᱮᱢ ᱨᱩᱣᱟᱹᱲ ᱦᱤᱡᱩᱜ ᱜᱮᱭᱟ᱾ ᱟᱨ ᱡᱟᱦᱟᱸ ᱞᱮᱠᱟ ᱨᱮᱜᱮ ᱟᱞᱮ ᱢᱮᱱᱟᱜ ᱞᱮᱭᱟ ᱟᱢ ᱥᱟᱞᱟᱜ ᱛᱮ, ᱡᱟᱦᱟᱱᱟᱜ ᱜᱮ ᱴᱟᱠᱟ ᱯᱩᱭᱥᱟᱹ ᱞᱟᱜᱟᱣᱮᱱ ᱠᱤ ᱡᱟᱦᱟᱱᱟᱜ ᱪᱤᱠᱟᱹᱭᱮᱱ, ᱟᱞᱮ ᱜᱚᱲᱚ ᱥᱚᱯᱚᱦᱚᱫ ᱞᱮ ᱮᱢᱟᱢᱟ᱾ ᱛᱚ ᱚᱱᱠᱟ ᱢᱮᱱ ᱠᱟᱛᱮ ᱩᱱᱠᱩᱣᱟᱜ ᱢᱚᱱᱮ ᱡᱤᱣᱤ ᱠᱮᱴᱮᱡ ᱫᱚᱨᱠᱟᱨ᱾ ᱟᱨ ᱱᱚᱜᱼᱚᱭ ᱡᱮ ᱠᱨᱤᱭᱮᱴᱚᱨ ᱠᱟᱛᱷᱟ ᱡᱟᱦᱟᱸᱧ ᱞᱟᱹᱭᱮᱫᱼᱟ, ᱩᱱᱠᱩᱣᱟᱜ ᱧᱩᱛᱩᱢ ᱠᱚ ᱵᱟᱹᱧ ᱞᱟᱹᱭᱟ, ᱴᱷᱤᱠᱟᱹ ᱫᱟᱲᱮᱭᱟᱜ ᱠᱟᱱ ᱛᱟᱵᱚᱱᱟ ᱯᱮ᱾ ᱡᱟᱦᱟᱸᱭ ᱠᱚ ᱚᱱᱠᱟ ᱡᱩᱫᱤ ᱯᱮ ᱴᱟᱭᱴᱮᱞ ᱠᱟᱜᱼᱟ, ᱪᱮᱧᱡᱽ ᱛᱟᱯᱮ᱾ ᱟᱜᱟᱢ ᱫᱤᱱ ᱨᱮ ᱡᱩᱫᱤ ᱚᱱᱠᱟᱱ ᱴᱟᱭᱴᱮᱞ ᱠᱚᱨᱟᱣ ᱥᱟᱱᱟᱭᱮᱫ ᱯᱮᱭᱟ, ᱚᱱᱟ ᱫᱚ ᱟᱞᱚᱯᱮ ᱠᱚᱨᱟᱣᱟ, ᱵᱚᱫᱚᱞ ᱯᱮ᱾ ᱟᱨ ᱵᱷᱟᱹᱜᱤ ᱴᱟᱭᱴᱮᱞ ᱮᱢᱟᱜ ᱯᱮ ᱥᱮ, ᱩᱱᱠᱤᱱᱟᱜ ᱧᱩᱛᱩᱢ ᱯᱮ ᱢᱮᱱᱥᱚᱱ ᱫᱟᱲᱮᱭᱟᱜᱼᱟ, ᱯᱨᱤᱭᱚ ᱦᱮᱢᱵᱨᱚᱢ ᱛᱟᱹᱠᱤᱱ ᱠᱤᱱ ᱮᱠᱥᱤᱰᱮᱱᱴ ᱟᱠᱟᱱᱟ, ᱯᱨᱤᱭᱚ ᱦᱮᱢᱵᱨᱚᱢ ᱛᱟᱹᱠᱤᱱ ᱠᱤᱱ ᱨᱩᱣᱟᱹᱜ ᱠᱟᱱᱟ, ᱯᱨᱤᱭᱚ ᱦᱮᱢᱵᱨᱚᱢ ᱛᱟᱹᱠᱤᱱ ᱦᱚᱥᱯᱤᱴᱟᱞ ᱨᱮ, ᱯᱨᱤᱭᱚ ᱦᱮᱢᱵᱨᱚᱢ ᱛᱟᱹᱠᱤᱱ ᱟᱹᱰᱤ ᱮᱴᱠᱮᱴᱚᱬᱮ ᱨᱮ, ᱯᱨᱤᱭᱚ ᱦᱮᱢᱵᱨᱚᱢ ᱥᱟᱞᱟᱜ ᱟᱹᱰᱤᱜᱟᱱ ᱚᱥᱩᱵᱤᱫᱷᱟ ᱦᱩᱭ ᱟᱠᱟᱱᱟ᱾ ᱡᱟᱦᱟᱱᱟᱜ ᱜᱮ ᱱᱚᱜᱼᱚᱭ ᱱᱚᱝᱠᱟ ᱵᱚᱱ ᱞᱟᱹᱭ ᱫᱟᱲᱮᱭᱟᱜᱼᱟ, ᱯᱨᱤᱭᱚ ᱦᱮᱢᱵᱨᱚᱢᱮ ᱴᱷᱚᱠᱚᱨ ᱟᱠᱟᱱᱟᱭ, ᱜᱟᱹᱰᱤ ᱛᱮ ᱧᱩᱨ ᱟᱠᱟᱱᱟᱭ, ᱫᱷᱚᱠᱟ ᱟᱠᱟᱱᱟᱭ, ᱱᱚᱜᱼᱚᱭ ᱱᱚᱝᱠᱟ ᱵᱚᱱ ᱮᱢ ᱫᱟᱲᱮᱭᱟᱜᱼᱟ, ᱮᱴᱠᱮᱴᱚᱬᱮ ᱵᱟᱹᱱᱩᱜ ᱠᱟᱜᱼᱟ᱾ ᱨᱤᱭᱮᱞ ᱡᱤᱱᱤᱥ, ᱥᱟᱹᱨᱤ ᱠᱟᱛᱷᱟ, ᱮᱲᱮ ᱠᱟᱛᱷᱟ ᱫᱚ ᱵᱟᱝᱟ᱾ ᱟᱨ ᱱᱚᱜᱼᱚᱭ ᱡᱮ ᱯᱮ ᱚᱞᱮᱜᱼᱟ ᱡᱟᱦᱟᱸ ᱞᱮᱠᱟ, ᱯᱨᱤᱭᱚ ᱦᱮᱢᱵᱨᱚᱢ ᱛᱟᱹᱠᱤᱱ ᱦᱟᱱᱠᱟ ᱥᱮ ᱱᱷᱟᱝᱠᱟ, ᱛᱚ ᱡᱟᱦᱟᱸ ᱨᱮ ᱚᱱᱟ RIP ᱞᱟᱜᱟᱜ ᱠᱟᱛᱷᱟ, ᱚᱸᱰᱮ ᱞᱟᱜᱟᱣ ᱛᱟᱵᱚᱱ ᱯᱮ, ᱴᱷᱤᱠ ᱜᱮᱭᱟ᱾ ᱟᱨ ᱡᱟᱦᱟᱸ ᱨᱮ ᱵᱟᱝ ᱞᱟᱜᱟᱜ ᱠᱟᱛᱷᱟ, ᱚᱸᱰᱮ ᱫᱚ ᱪᱮᱫᱟᱜ ᱵᱚᱱ ᱞᱟᱜᱟᱭᱮᱜᱼᱟ? ᱛᱚ ᱡᱟᱦᱟᱸᱭ ᱢᱟᱱᱮ ᱵᱟᱵᱚᱱ ᱵᱟᱲᱟᱭᱟ RIP ᱨᱮᱱᱟᱜ ᱢᱚᱛᱞᱚᱵ, ᱛᱚ ᱚᱱᱟ ᱨᱮᱱᱟᱜ ᱯᱷᱩᱞ ᱯᱷᱚᱨᱢ ᱠᱚᱫᱚ ᱤᱧ ᱫᱚ ᱵᱟᱝ ᱞᱟᱹᱭ ᱥᱟᱱᱟᱧ ᱠᱟᱱᱟ᱾ ᱡᱟᱦᱟᱸᱭ ᱠᱚ ᱵᱟᱵᱚᱱ ᱵᱟᱲᱟᱭ ᱠᱷᱟᱱ, ᱱᱤᱱᱟᱹᱜ ᱵᱩᱡᱷᱟᱹᱣ ᱠᱟᱜ ᱛᱟᱵᱚᱱ ᱯᱮ, RIP ᱡᱟᱦᱟᱸ ᱯᱮᱭᱟ ᱚᱠᱠᱷᱚᱨ ᱢᱮᱱᱟᱜᱼᱟ ᱤᱝᱞᱤᱥ ᱛᱮ, ᱚᱱᱟ ᱯᱮᱭᱟ ᱞᱮᱴᱚᱨ ᱫᱚ ᱠᱮᱵᱚᱞ ᱩᱱᱠᱩ ᱴᱷᱮᱡ ᱠᱚ ᱞᱟᱜᱟᱣᱟ, ᱡᱟᱦᱟᱸᱭ ᱦᱚᱲ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱠᱟᱫᱮᱭᱟ, ᱥᱚᱨᱚᱜ ᱥᱮᱨᱢᱟ ᱛᱮ ᱪᱟᱞᱟᱣ ᱟᱠᱟᱱᱟᱭ, ᱢᱮᱱᱫᱚ ᱟᱵᱚᱭ ᱵᱟᱹᱜᱤ ᱦᱚᱴᱚ ᱠᱟᱜ ᱵᱚᱱᱟᱭ, ᱵᱚᱸᱜᱟ ᱛᱟᱞᱟ ᱟᱠᱟᱱᱟᱭ, ᱩᱱᱠᱩ ᱴᱷᱮᱡ ᱚᱱᱮ ᱚᱱᱟ ᱯᱮᱭᱟ ᱣᱟᱨᱰ ᱫᱚ ᱤᱝᱞᱤᱥ ᱛᱮᱠᱚ ᱞᱟᱜᱟᱣᱟ᱾ ᱚᱱᱟ ᱢᱟᱱᱮ ᱫᱚ ᱟᱡᱟᱜ ᱟᱛᱢᱟ ᱵᱮᱥ ᱨᱮ ᱛᱟᱦᱮᱸ ᱠᱚᱜ ᱢᱟ, ᱥᱩᱠ ᱥᱟᱱᱛᱤ ᱨᱮ ᱛᱟᱦᱮᱱ ᱢᱟ ᱪᱮᱛᱟᱱ ᱨᱮ, ᱚᱱᱮ ᱚᱱᱟ ᱠᱟᱛᱷᱟ᱾ ᱢᱮᱱᱠᱷᱟᱱ ᱱᱚᱣᱟ ᱠᱟᱛᱷᱟ ᱫᱚ ᱱᱩᱠᱩ ᱠᱨᱤᱭᱮᱴᱚᱨ ᱠᱚᱫᱚ ᱠᱚ ᱵᱟᱲᱟᱭ ᱜᱮ ᱛᱟᱵᱚᱱᱟ, ᱮᱱᱛᱮ ᱨᱮᱦᱚᱸ ᱠᱚ ᱚᱞᱮᱫ ᱛᱟᱵᱚᱱᱟ᱾ ᱟᱹᱰᱤ ᱫᱩᱠ ᱵᱩᱡᱷᱟᱹᱜᱼᱟ, ᱱᱚᱜᱼᱚ ᱱᱚᱝᱠᱟ ᱵᱟᱵᱚᱱ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱚᱱᱠᱟᱱ ᱴᱟᱭᱴᱮᱞ ᱫᱚ ᱨᱤᱢᱩᱵᱷ ᱠᱟᱛᱮᱫ ᱵᱷᱟᱹᱜᱤ ᱧᱚᱜ ᱵᱚᱱ ᱴᱟᱭᱴᱮᱞᱟᱜ ᱢᱟ, ᱡᱩᱫᱤ ᱵᱚᱱ ᱴᱟᱭᱴᱮᱞ ᱠᱟᱜ ᱠᱷᱟᱱ ᱫᱚ᱾ ᱛᱚ ᱱᱚᱣᱟ ᱠᱚ ᱡᱚᱠᱷᱚᱱᱤᱧ ᱧᱮᱞ ᱠᱮᱜᱼᱟ ᱥᱳᱥᱟᱞ ᱢᱤᱰᱤᱭᱟ ᱨᱮ ᱚᱱᱠᱟ ᱠᱚ ᱚᱞ ᱠᱟᱜᱼᱟ, ᱢᱮᱱᱫᱚ ᱢᱤᱫᱴᱟᱝ ᱦᱚᱲ ᱫᱚ ᱯᱩᱭᱞᱩᱭ ᱧᱮᱞᱟᱭ ᱡᱚᱠᱷᱚᱱ ᱵᱷᱤᱰᱤᱭᱳ, ᱢᱟᱲᱟᱝ ᱫᱚ ᱴᱟᱭᱴᱮᱞ ᱨᱮ ᱧᱮᱞᱟᱭ, ᱴᱟᱭᱴᱮᱞ ᱮ ᱧᱮᱞᱟᱭ, ᱛᱷᱚᱢᱵᱱᱮᱞ ᱮ ᱧᱮᱞᱟᱭ, ᱤᱱᱟᱹ ᱯᱚᱨᱮ ᱵᱷᱤᱛᱤᱨ ᱥᱮᱱ ᱫᱚᱭ ᱵᱚᱞᱚᱱᱟ᱾ ᱟᱨ ᱛᱷᱚᱢᱵᱱᱮᱞ ᱟᱨ ᱴᱟᱭᱴᱮᱞ ᱨᱮ ᱡᱩᱫᱤ ᱚᱱᱠᱟ ᱵᱚᱱ ᱚᱞᱟ, ᱢᱮᱫ ᱫᱟᱜ ᱠᱚᱵᱚᱱ ᱡᱚᱨᱚ ᱦᱚᱪᱚᱭᱟ ᱠᱤ ᱡᱟᱦᱟᱸᱭ ᱦᱚᱸᱭ ᱵᱷᱟᱹᱵᱤᱭᱟ, "ᱟᱨᱮ ᱪᱮᱫ ᱪᱤᱠᱟᱹᱭᱮᱱᱟ ᱦᱟᱯᱮ ᱥᱮ?" ᱛᱚ ᱚᱱᱟ ᱫᱚ ᱵᱟᱭ ᱴᱷᱤᱠ ᱠᱟᱱᱟ᱾ ᱩᱱᱤ ᱚᱱᱟ ᱵᱷᱟᱹᱵᱤ ᱠᱟᱛᱮᱫ ᱮ ᱵᱚᱞᱚᱭᱮᱱᱟᱭ, "ᱦᱟᱯᱮ ᱪᱮᱫ ᱪᱤᱠᱟᱹᱭᱮᱱᱟ ᱱᱚᱰᱮ, ᱴᱟᱭᱴᱮᱞ ᱠᱟᱜᱼᱟᱭ ᱱᱚᱝᱠᱟ ᱱᱚᱝᱠᱟ, ᱢᱮᱫ ᱫᱟᱜ ᱠᱚ ᱡᱚᱨᱚᱜ ᱠᱟᱱᱟ, ᱨᱟᱜᱮᱜᱼᱟ ᱠᱚ ᱯᱟᱞᱮ, ᱦᱟᱯᱮ ᱥᱮᱧ ᱠᱞᱤᱠ᱾" ᱠᱞᱤᱠ ᱠᱮᱜᱼᱟᱭ, ᱠᱞᱤᱠ ᱯᱚᱨᱮ ᱴᱷᱤᱠᱟᱹ ᱠᱮᱜᱼᱟᱭ ᱱᱚᱣᱟ ᱫᱚ ᱮᱲᱮ ᱴᱟᱭᱴᱮᱞ, ᱮᱲᱮ ᱛᱷᱚᱢᱵᱱᱮᱞ ᱠᱟᱱᱟ᱾ ᱤᱱ ᱦᱤᱞᱳᱜ ᱠᱷᱚᱱ ᱡᱤᱱᱫᱮᱜᱤ ᱨᱮ ᱚᱱᱟ ᱪᱮᱱᱮᱞ ᱨᱮ ᱡᱟᱦᱟᱸ ᱵᱷᱤᱰᱤᱭᱳ ᱜᱮ, ᱡᱟᱦᱟᱸ ᱵᱷᱟᱹᱜᱤ ᱵᱷᱤᱰᱤᱭᱳ ᱦᱤᱡᱩᱜ ᱨᱮᱦᱚᱸ, ᱩᱱᱤ ᱦᱚᱲ ᱫᱚ ᱵᱟᱭ ᱧᱮᱞᱟ᱾ ᱚᱠᱚᱭ ᱯᱷᱟᱭᱱᱟᱞ ᱠᱮᱜᱼᱟᱭ ᱡᱮ ᱱᱚᱣᱟ ᱪᱮᱱᱮᱞ ᱨᱮᱫᱚ ᱮᱲᱮ ᱠᱟᱛᱷᱟ ᱨᱚᱲᱚᱜ ᱠᱟᱱᱟ, ᱱᱚᱣᱟ ᱪᱮᱱᱮᱞ ᱨᱮᱫᱚ ᱮᱲᱮ ᱛᱷᱚᱢᱵᱱᱮᱞ ᱠᱚ ᱵᱮᱱᱟᱣᱮᱜᱼᱟ, ᱮᱲᱮ ᱮᱲᱮ ᱴᱟᱭᱴᱮᱞ ᱠᱚ ᱚᱞᱮᱜᱼᱟ, ᱛᱚᱵᱮ ᱫᱚ ᱩᱱᱤ ᱫᱚ ᱛᱤᱥ ᱦᱚᱸ ᱵᱟᱭ ᱧᱮᱞᱟ᱾ ᱦᱚᱸ, ᱧᱮᱞᱟ ᱠᱚ, ᱮᱴᱟᱜ ᱠᱚ ᱠᱚ ᱧᱮᱞᱟ, ᱠᱤᱱᱛᱩ ᱩᱱᱤ ᱦᱚᱲ ᱫᱚ ᱵᱟᱭ ᱧᱮᱞᱟ᱾ ᱤᱧ ᱡᱟᱦᱟᱸ ᱞᱮᱠᱟ, ᱤᱧ ᱫᱚ ᱡᱟᱦᱟᱱᱟᱜ ᱜᱮ ᱴᱟᱭᱴᱮᱞ ᱦᱩᱭ ᱠᱚᱜ, ᱡᱟᱦᱟᱱᱟᱜ ᱜᱮ ᱛᱷᱚᱢᱵᱱᱮᱞ ᱦᱩᱭ ᱠᱚᱜ, ᱚᱱᱟ ᱦᱤᱥᱟᱹᱵ ᱛᱮ ᱡᱩᱫᱤ ᱵᱷᱤᱰᱤᱭᱳᱧ ᱧᱟᱢ ᱠᱮᱜᱼᱟ, ᱛᱚᱵᱮ ᱫᱚ ᱩᱱᱤ ᱪᱮᱱᱮᱞ ᱫᱚ ᱥᱟᱵᱥᱠᱨᱟᱭᱤᱵ ᱮᱭᱟᱹᱧ, ᱟᱨᱦᱚᱸ ᱛᱟᱭᱚᱢ ᱵᱤᱫᱟᱹᱞ ᱩᱱᱤᱭᱟᱜ ᱵᱷᱤᱰᱤᱭᱳ ᱦᱚᱸᱧ ᱧᱮᱞᱟ᱾ ᱢᱮᱱᱠᱷᱟᱱ ᱡᱩᱫᱤ ᱡᱟᱦᱟᱸ ᱴᱟᱭᱴᱮᱞ ᱮᱢ ᱠᱚᱜᱼᱟ, ᱩᱱᱤ ᱦᱚᱲᱮ ᱱᱷᱟᱝᱠᱟ ᱟᱠᱟᱱᱟᱭ, ᱛᱟᱯᱟᱢ ᱟᱠᱟᱱᱟᱭ, ᱡᱩᱫᱤ ᱵᱷᱤᱛᱤᱨ ᱨᱮ ᱛᱟᱯᱟᱢ ᱥᱤᱱ ᱵᱟᱝ ᱛᱟᱦᱮᱸ ᱠᱚᱜᱼᱟ, ᱩᱱᱤ ᱦᱚᱲ ᱱᱷᱟᱝᱠᱟ ᱠᱚ ᱫᱟᱞ ᱠᱟᱫᱮᱭᱟ, ᱡᱩᱫᱤ ᱫᱟᱞ ᱥᱤᱱ ᱵᱟᱝ ᱛᱟᱦᱮᱸ ᱠᱚᱜᱼᱟ, ᱩᱱᱤ ᱦᱚᱲ ᱨᱟᱹᱥᱠᱟᱹᱛᱮ ᱯᱩᱭᱥᱟᱹᱭ ᱦᱟᱹᱴᱤᱧᱟᱜ ᱠᱚᱣᱟᱭ, ᱵᱟᱠᱷᱟᱡ ᱠᱚᱯᱲᱟ ᱠᱚ, ᱫᱚᱛᱚ ᱯᱮᱱᱴ ᱮ ᱦᱟᱹᱴᱤᱧ ᱠᱮᱜᱼᱟᱭ, ᱡᱩᱫᱤ ᱫᱚᱛᱚ ᱯᱮᱱᱴ ᱦᱟᱹᱴᱤᱧ ᱯᱷᱩᱴᱮᱡᱽ ᱵᱟᱝ ᱛᱟᱦᱮᱸ ᱠᱚᱜᱼᱟ ᱵᱷᱤᱛᱤᱨ ᱨᱮ, ᱟᱨ ᱵᱟᱝ ᱚᱱᱟ ᱡᱩᱫᱤ ᱮᱲᱮ ᱠᱟᱛᱷᱟ ᱦᱩᱭ ᱠᱚᱜᱼᱟ, ᱱᱚᱜᱼᱚᱭ ᱱᱚᱝᱠᱟ ᱡᱟᱦᱟᱱᱟᱜ ᱜᱷᱚᱴᱟᱣ ᱟᱠᱟᱱᱟ, ᱚᱱᱟᱜᱮ ᱡᱩᱫᱤ ᱚᱱᱟ ᱵᱷᱤᱰᱤᱭᱳ ᱨᱮ ᱞᱟᱹᱭ ᱠᱚᱜᱼᱟ, ᱛᱷᱚᱢᱵᱱᱮᱞ ᱨᱮ ᱡᱟᱦᱟᱸ ᱛᱟᱦᱮᱸ ᱠᱚᱜᱼᱟ, ᱛᱚᱵᱮ ᱫᱚ ᱚᱱᱟ ᱫᱚ ᱴᱷᱤᱠ ᱜᱮᱭᱟ᱾ ᱛᱷᱚᱢᱵᱱᱮᱞ ᱫᱚ ᱚᱠᱟ ᱠᱷᱚᱡ ᱵᱚᱱ ᱵᱮᱱᱟᱣᱟ? ᱡᱟᱦᱟᱸ ᱵᱷᱤᱰᱤᱭᱳ ᱯᱷᱩᱴᱮᱡᱽ ᱛᱟᱦᱮᱱᱟ, ᱚᱱᱟ ᱵᱷᱤᱰᱤᱭᱳ ᱯᱷᱩᱴᱮᱡᱽ ᱠᱷᱚᱡ ᱜᱮ ᱢᱤᱫᱴᱟᱝ ᱯᱟᱨᱴ ᱦᱩᱭᱩᱜ ᱠᱟᱱᱟ ᱛᱷᱚᱢᱵᱱᱮᱞ ᱨᱮᱱᱟᱜ᱾ ᱛᱷᱚᱢᱵᱱᱮᱞ ᱫᱚ ᱚᱱᱟ ᱦᱟᱱᱟ ᱨᱮᱱᱟᱜ ᱯᱟᱨᱴ ᱜᱮ, ᱚᱱᱟ ᱧᱮᱞᱛᱮ ᱦᱟᱸᱰᱮ ᱠᱚ ᱵᱚᱞᱚᱱᱟ, ᱡᱮᱢᱚᱱ ᱚᱱᱟ ᱨᱤᱭᱮᱞᱤᱴᱤ ᱛᱟᱦᱮᱱ ᱢᱟ ᱚᱱᱟ ᱥᱟᱞᱟᱜ ᱢᱮᱥᱟ᱾ ᱛᱷᱚᱢᱵᱱᱮᱞ ᱢᱤᱫᱴᱟᱝ, ᱛᱷᱚᱢᱵᱱᱮᱞ ᱫᱚ ᱵᱟᱭᱤᱠ ᱨᱮ ᱫᱮᱡ ᱠᱟᱛᱮ ᱤᱧ ᱫᱚᱱ ᱠᱟᱜᱼᱟ ᱪᱮᱛᱟᱱ ᱥᱮᱫ, ᱢᱮᱱᱠᱷᱟᱱ ᱵᱷᱤᱛᱤᱨ ᱨᱮᱫᱚ ᱪᱮᱫ ᱦᱚᱸ ᱵᱟᱝ ᱛᱟᱦᱮᱸ ᱠᱚᱜᱼᱟ᱾ ᱚᱱᱮ ᱚᱱᱠᱟ ᱠᱟᱛᱷᱟ᱾ ᱛᱚ ᱟᱞᱮ ᱠᱚᱫᱚ ᱚᱱᱟ ᱥᱩᱴᱤᱝ ᱡᱚᱠᱷᱟᱜ ᱜᱮ ᱛᱷᱚᱢᱵᱱᱮᱞ ᱵᱟᱠᱷᱨᱟ ᱦᱚᱸ ᱯᱳᱥᱴᱚᱨ ᱞᱮ ᱩᱴᱷᱟᱹᱣ ᱛᱟᱨᱟᱜᱼᱟ᱾ ᱛᱚ ᱟᱨ ᱡᱟᱦᱟᱸ ᱠᱚ ᱨᱚᱲ ᱦᱩᱭᱩᱜ ᱠᱟᱱᱟ, ᱚᱱᱟ ᱡᱟᱦᱟᱸ ᱜᱮᱴᱚᱯ ᱛᱮ ᱦᱤᱱᱟᱹᱧᱟ, ᱚᱱᱟ ᱜᱮᱴᱚᱯ ᱛᱮᱜᱮ ᱢᱤᱫᱴᱟᱝ ᱯᱷᱳᱴᱳ ᱛᱟᱦᱮᱱᱟ, ᱚᱱᱟ ᱥᱟᱞᱟᱜ ᱛᱮ ᱟᱨ ᱱᱟᱥᱮᱱᱟᱜ ᱡᱟᱦᱟᱸᱭ ᱵᱟᱨᱮᱛᱮ ᱞᱟᱹᱭ ᱦᱩᱭᱩᱜ ᱠᱟᱱᱟ, ᱩᱱᱤᱭᱟᱜ ᱠᱟᱹᱴᱤᱡ ᱯᱷᱳᱴᱳ ᱛᱟᱦᱮᱱᱟ᱾ ᱛᱚ ᱱᱚᱜᱼᱚᱭ ᱱᱚᱝᱠᱟ ᱠᱟᱛᱷᱟ᱾ ᱱᱚᱜᱼᱚ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ, ᱟᱞᱚᱯᱮ ᱚᱱᱠᱟᱭ ᱛᱟᱵᱚᱱᱟ᱾ ᱡᱩᱫᱤ ᱡᱟᱦᱟᱸ ᱚᱱᱠᱟ ᱯᱮ ᱠᱚᱨᱟᱣ ᱠᱟᱜᱼᱟ, ᱚᱱᱟ ᱠᱚᱫᱚ ᱰᱤᱞᱤᱴ ᱠᱟᱜ ᱯᱮ, ᱛᱟᱨᱯᱚᱨᱮ ᱮᱴᱟᱜ ᱛᱷᱚᱢᱵᱱᱮᱞ ᱞᱟᱜᱟᱣᱟᱜ ᱯᱮ, ᱟᱨ ᱵᱟᱠᱷᱟᱡ ᱫᱚ ᱮᱴᱟᱜ ᱴᱟᱭᱴᱮᱞ ᱮᱢᱟᱜ ᱛᱟᱵᱚᱱ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾